ᱱᱚᱝᱠᱟ ᱴᱟᱺᱰᱤ ᱠᱚ ᱰᱟᱸᱰᱮ ᱜᱟᱸᱰᱮ ᱮᱥᱮᱫ ᱵᱟᱲᱟ ᱠᱟᱛᱮ ᱠᱩᱥᱤ ᱵᱟᱹᱧ ᱵᱩᱡᱷᱟᱹᱣᱟ᱾ ᱱᱚᱣᱟ ᱜᱮ ᱡᱩᱫᱤ ᱤᱧ ᱪᱮᱛᱟᱱ ᱨᱮ ᱢᱚᱱᱮ ᱢᱮᱱᱟᱜᱼᱟ, ᱥᱟᱨᱣᱟ ᱠᱚ ᱵᱟᱢ ᱪᱟᱞᱟᱜ ᱠᱟᱱᱟ᱾ ᱤᱧ ᱥᱟᱞᱟ ᱫᱚᱜᱽᱞᱟ ᱦᱟᱨᱟᱢᱤ᱾ ᱠᱚᱲᱟ, ᱱᱩᱱᱟᱹᱜ ᱢᱟᱨᱟᱝ ᱱᱮᱛᱟ ᱠᱚ ᱦᱩᱭ ᱠᱟᱛᱮ ᱱᱚᱝᱠᱟ ᱜᱮ ᱢᱮᱱ ᱫᱟᱲᱮᱭᱟᱜ ᱠᱟᱱᱟ᱾ ᱟᱢᱟᱜ ᱞᱟᱡᱟ ᱥᱚᱨᱚᱢ ᱫᱚ ᱢᱮᱱᱟᱜ ᱪᱮ ᱵᱟᱝ? ᱥᱟᱹᱜᱤ ᱢᱟᱹᱭ, ᱟᱢ ᱫᱚ ᱡᱟᱹᱱᱤᱡ ᱵᱟᱢ ᱵᱟᱲᱟᱭᱟ᱾ ᱢᱟᱥᱴᱟᱨ ᱦᱚᱯᱚᱱ ᱢᱩᱨᱠᱷᱚ, ᱰᱟᱠᱛᱚᱨ ᱦᱚᱯᱚᱱ ᱨᱳᱜᱟ, ᱯᱩᱞᱤᱥ ᱦᱚᱯᱚᱱ ᱪᱚᱨ ᱟᱨ ᱱᱮᱛᱟ ᱦᱚᱯᱚᱱ ᱥᱮᱛᱟ ᱞᱮᱠᱟ ᱵᱟᱠᱚ ᱞᱟᱡᱟᱣᱟ᱾ ᱞᱟᱹᱭ ᱜᱚᱫ ᱢᱮ ᱥᱟᱹᱜᱤ ᱢᱟᱹᱭ, ᱞᱟᱹᱭ ᱜᱚᱫ ᱢᱮ, ᱟᱢᱟᱜ ᱚᱱᱛᱚᱨ ᱵᱷᱤᱛᱤᱨ ᱢᱚᱱᱮ ᱡᱤᱣᱤ ᱨᱮᱱ ᱠᱟᱛᱷᱟ ᱞᱟᱹᱭ ᱢᱮ᱾ ᱠᱟᱛᱷᱟ ᱛᱮᱢ ᱯᱚᱴᱟᱣᱟ ᱪᱮ ᱴᱟᱠᱟ ᱛᱮᱢ ᱯᱚᱴᱟᱣᱟ? ᱠᱟᱛᱷᱟ ᱛᱮᱢ ᱯᱚᱴᱟᱣᱟ, ᱴᱟᱠᱟ ᱛᱮᱢ ᱯᱚᱴᱟᱣᱟ, ᱠᱟᱛᱷᱟ ᱛᱮᱢ ᱯᱚᱴᱟᱣᱟ, ᱴᱟᱠᱟ ᱛᱮᱢ ᱯᱚᱴᱟᱣᱟ᱾ ᱢᱟ ᱵᱟᱪᱷᱟᱨᱮ ᱞᱟᱹᱭ ᱜᱚᱫ ᱢᱮ, ᱫᱚᱨ ᱛᱟᱢ ᱫᱚ ᱛᱤᱱᱟᱹᱜ? ᱢᱟ ᱵᱟᱪᱷᱟᱨᱮ ᱞᱟᱹᱭ ᱜᱚᱫ ᱢᱮ, ᱫᱚᱨ ᱛᱟᱢ ᱫᱚ ᱛᱤᱱᱟᱹᱜ? ᱢᱟ ᱵᱟᱪᱷᱟᱨᱮ ᱞᱟᱹᱭ ᱜᱚᱫ ᱢᱮ, ᱫᱚᱨ ᱛᱟᱢ ᱫᱚ ᱛᱤᱱᱟᱹᱜ? ᱫᱚᱨ ᱛᱟᱢ ᱫᱚ ᱛᱤᱱᱟᱹᱜ? ᱧᱩᱨ ᱟᱠᱟᱜᱼᱟᱭ᱾ ᱵᱟᱝᱟ, ᱵᱟᱝᱟ᱾ ᱱᱤᱛᱚᱜ ᱱᱚᱛᱮ ᱯᱷᱩᱴᱵᱚᱞ ᱪᱟᱵᱟ᱾ ᱟᱹᱵᱤᱱ ᱞᱮᱠᱟᱱ ᱠᱚᱲᱟ ᱜᱤᱫᱽᱨᱟᱹ ᱪᱮᱫᱟᱜ ᱟᱠᱟ ᱚᱱᱟ ᱠᱚ ᱡᱟᱭᱜᱟ ᱨᱮ? ᱮᱭᱟ, ᱮ ᱡᱟᱱᱴᱟ, ᱭᱟ ᱱᱩᱭ ᱮᱠ ᱥᱚᱢᱚᱭ ᱨᱮ ᱥᱟᱝᱠᱷᱟᱭ ᱢᱟᱨᱰᱤ ᱦᱚᱯᱚᱱ ᱛᱮᱦᱮᱧ ᱠᱩᱲᱤ ᱴᱷᱮᱱᱮ ᱪᱮᱴᱟᱣ ᱠᱮᱫᱟ᱾ ᱱᱚᱝᱠᱟ ᱛᱮ ᱱᱩᱭ ᱮᱠ ᱥᱚᱢᱚᱭ ᱨᱮ ᱥᱟᱝᱠᱷᱟᱭ ᱢᱟᱨᱰᱤ ᱦᱚᱯᱚᱱ ᱜᱟᱯᱟ ᱠᱚᱲᱟ ᱴᱷᱮᱱᱮ ᱪᱮᱴᱟᱣ ᱠᱮᱫᱟ᱾ ᱱᱚᱝᱠᱟ ᱛᱮ ᱱᱩᱭ ᱮᱠ ᱥᱚᱢᱚᱭ ᱨᱮ ᱥᱟᱝᱠᱷᱟᱭ ᱢᱟᱨᱰᱤ ᱦᱚᱯᱚᱱ ᱜᱟᱯᱟ ᱦᱟᱲᱟᱢ ᱵᱩᱰᱷᱤ ᱟᱨ ᱜᱤᱫᱟᱹᱨ ᱯᱤᱫᱟᱹᱨ ᱴᱷᱮᱱᱮ ᱪᱮᱴᱟᱣ ᱠᱮᱫᱟ᱾ ᱮ ᱡᱟᱱᱴᱟ, ᱭᱟ ᱱᱚᱣᱟ ᱚᱯᱚᱢᱟᱱ ᱫᱚ ᱤᱧᱟᱹᱜ ᱚᱱᱛᱚᱨ ᱠᱤᱛᱟᱹᱵ ᱨᱮ ᱱᱚᱠᱚᱞ ᱛᱟᱦᱮᱸ᱾ ᱟᱨᱮ ᱜᱚᱢᱠᱮ, ᱱᱚᱝᱠᱟ ᱡᱩᱫᱤ ᱠᱚ ᱪᱮᱴᱟᱣ ᱵᱤᱱᱟ, ᱫᱚᱨᱠᱟᱨ ᱯᱟᱲᱟ ᱠᱷᱟᱱ ᱨᱟᱺᱰᱤ ᱵᱩᱰᱷᱤ ᱠᱚᱠᱚ ᱭᱟ, ᱮ ᱡᱟᱱᱴᱟ, ᱭᱟ ᱡᱟᱦᱟᱸᱭ ᱮᱠ ᱥᱚᱢᱚᱭ ᱨᱮ ᱥᱟᱝᱠᱷᱟᱭ ᱢᱟᱨᱰᱤ ᱦᱚᱯᱚᱱ ᱯᱩᱞᱤᱥ ᱥᱴᱮᱥᱚᱱ ᱠᱷᱚᱱ ᱯᱟᱨᱥᱮᱱᱴᱮᱡᱽ ᱮ ᱤᱫᱤᱭᱟ, ᱟᱨ ᱡᱟᱦᱟᱸᱭ ᱮᱠ ᱥᱚᱢᱚᱭ ᱨᱮ ᱥᱟᱝᱠᱷᱟᱭ ᱢᱟᱨᱰᱤ ᱦᱚᱯᱚᱱ ᱢᱟᱨᱟᱝ ᱢᱟᱨᱟᱝ ᱠᱨᱤᱢᱤᱱᱟᱞ ᱴᱷᱮᱱ ᱠᱷᱚᱱ ᱵᱷᱚᱨᱛᱤ ᱟᱹᱜᱩᱭᱟ, ᱩᱱᱤ ᱮᱠ ᱥᱚᱢᱚᱭ ᱨᱮ ᱥᱟᱝᱠᱷᱟᱭ ᱢᱟᱨᱰᱤ ᱥᱟᱶ ᱵᱚᱱ ᱛᱟᱦᱮᱱ ᱪᱮᱞᱮᱧᱡᱽ᱾ ᱭᱟ, ᱮ ᱡᱟᱱᱴᱟ, ᱭᱟ। আমরাও ছাড়বো না। साली के 12 बजा कर ছাড়িয়ে দিব। সজাই দিব, বান্দি সজাই দিব। ইনশাল্লাহ। ᱯᱟᱜᱽᱞᱟ ᱦᱟᱨᱟᱢ᱾ ᱵᱟᱵᱟ, ᱪᱮᱫ ᱦᱩᱭ ᱵᱟᱵᱟ? ᱵᱩᱡᱷᱟᱹᱣ ᱠᱟᱱᱟ᱾ ᱟᱢᱟᱜ ᱵᱟᱯᱞᱟ ᱱᱮᱰᱟ ᱠᱚ ᱴᱷᱤᱠ ᱦᱩᱭᱮᱱᱟ᱾ ᱵᱟᱵᱟ? ᱛᱮᱦᱮᱧ ᱠᱷᱚᱱᱟᱜ ᱟᱫᱚ ᱟᱦᱨᱮ ᱵᱟᱦᱨᱮ ᱫᱟᱬᱟᱱ ᱛᱟᱢ ᱵᱟᱝ ᱜᱟᱱᱚᱜᱼᱟ᱾ ᱵᱟᱵᱟ᱾ ᱦᱳᱭ᱾ ᱢᱮᱱᱠᱷᱟᱱ ᱤᱧ ᱫᱚ ᱱᱚᱰᱮ ᱟᱵᱚ ᱚᱲᱟᱜ ᱠᱷᱚᱱ ᱡᱚᱛᱚ ᱫᱤᱱ ᱞᱟᱹᱜᱤᱫ ᱥᱟᱦᱟ ᱛᱟᱦᱮᱸ ᱜᱮ ᱦᱩᱭᱟᱹᱧᱟ, ᱵᱟᱵᱟ᱾ ᱱᱚᱝᱠᱟ ᱫᱚ ᱪᱮᱫᱟᱜ ᱩᱭᱦᱟᱹᱨᱚᱜ ᱠᱟᱱ ᱛᱤᱧᱟ? ᱟᱨᱮ, ᱱᱚᱝᱠᱟ ᱪᱮᱫᱟᱜ ᱩᱭᱦᱟᱹᱨᱚᱜ ᱠᱟᱱᱟ? ᱠᱩᱲᱤ ᱦᱚᱯᱚᱱ ᱡᱟᱱᱟᱢ ᱮᱴᱟᱜ ᱚᱲᱟᱜ ᱜᱮ᱾ ᱟᱨ ᱱᱤᱛᱚᱜ ᱨᱮ ᱡᱩᱫᱤ ᱤᱧ ᱵᱟᱧᱪᱟᱣ ᱢᱤᱱᱟᱹᱧ ᱨᱮ ᱟᱢ ᱵᱟᱹᱧ ᱴᱷᱟᱶ ᱦᱚᱴᱚ ᱠᱟᱢ ᱠᱷᱟᱱ, ᱦᱟᱯᱮᱱ ᱫᱤᱱ ᱨᱮ ᱢᱤᱫ ᱫᱤᱱ ᱦᱤᱞᱳᱜ ᱤᱧ ᱫᱟᱫᱟ ᱛᱟᱠᱚ ᱜᱟᱯᱟ ᱫᱚ ᱪᱮᱫ ᱦᱚᱸ ᱵᱟᱝᱟ, ᱵᱟᱝ ᱨᱚᱲᱚᱜᱚᱜᱼᱟ᱾ ᱚᱱᱟᱛᱮ ᱦᱤᱡᱩᱜ ᱠᱟᱱᱟ ᱥᱩᱠᱨᱵᱟᱨ ᱦᱤᱞᱳᱜ ᱟᱢᱟᱜ ᱱᱮᱰᱟ ᱠᱚ ᱠᱟᱱᱟ᱾ ᱦᱳᱭ, ᱟᱫᱚ ᱵᱟᱝ ᱵᱤᱞᱚᱢ ᱠᱟᱛᱮ ᱫᱮᱞᱟ, ᱫᱟᱫᱟ ᱦᱚᱸ ᱪᱤᱠᱤᱛᱟ ᱪᱟᱹᱠᱨᱤ ᱥᱟᱠᱟᱢ ᱨᱮ ᱦᱮᱡ ᱟᱠᱟᱱᱟ᱾ ᱚᱱᱟᱛᱤᱧ ᱢᱮᱛᱟᱢ ᱠᱟᱱᱟ, ᱪᱚᱞᱚ ᱫᱟᱫᱟ, ᱥᱟᱯᱲᱟᱣ ᱜᱚᱫ ᱠᱟᱛᱮ ᱵᱩᱡᱷᱟᱹᱣ ᱠᱟᱭ ᱢᱮ, ᱪᱚᱞᱚ᱾ ᱦᱚᱯᱚᱱ ᱢᱟᱹᱭ, ᱱᱩᱭ ᱠᱷᱟᱱ ᱟᱢ ᱫᱚ ᱱᱚᱰᱮ ᱠᱷᱚᱱ ᱜᱮ ᱥᱮᱱᱚᱜ ᱢᱮ, ᱟᱨ ᱤᱧ ᱦᱚᱸ ᱱᱚᱰᱮ ᱠᱷᱚᱱ ᱜᱤᱧ ᱥᱮᱱᱚᱜᱼᱟ᱾ ᱵᱟᱝ ᱪᱤᱠᱟᱹᱜᱼᱟ ᱦᱚᱯᱚᱱ ᱢᱟᱹᱭ᱾ ᱦᱚᱯᱚᱱ ᱢᱟᱹᱭ, ᱟᱢᱟᱜ ᱵᱟᱯᱞᱟ ᱦᱤᱡᱩᱜ ᱠᱟᱱ ᱥᱩᱠᱨᱚᱵᱟᱨ ᱦᱤᱞᱳᱜ᱾ ᱢᱮᱱᱫᱚ ᱟᱹᱰᱤ ᱫᱷᱩᱢᱫᱷᱟᱢ ᱦᱩᱭᱩᱜᱼᱟ᱾ ᱟᱨ ᱦᱚᱯᱚᱱ ᱢᱟᱹᱭ, ᱠᱚᱭᱮᱠᱴᱤ ᱠᱚ ᱢᱮᱱᱟᱜᱼᱟ, ᱥᱟᱹᱠᱷᱤ ᱫᱚᱦᱚ ᱠᱚ ᱢᱮᱱᱟᱜᱼᱟ᱾ ᱵᱟᱯᱞᱟ ᱨᱮᱫᱚ ᱵᱟᱢ ᱛᱟᱦᱮᱱᱟ, ᱫᱟᱫᱟ? ᱵᱟᱯᱞᱟ ᱨᱮᱫᱚ ᱵᱟᱢ ᱛᱟᱦᱮᱱᱟ? ᱟᱨᱮ ᱦᱚᱯᱚᱱ ᱢᱟᱹᱭ, ᱤᱧ ᱜᱮ ᱵᱟᱹᱧ ᱛᱟᱦᱮᱱᱟ᱾ ᱟᱢᱟᱜ ᱢᱮᱱᱟᱭᱟ᱾ ᱥᱟᱶᱛᱮ ᱟᱹᱛᱩ ᱴᱚᱞᱟ ᱯᱟᱲᱟ ᱨᱮᱱ ᱥᱟᱱᱟᱢ ᱠᱚᱠᱚ ᱛᱟᱦᱮᱱ ᱠᱟᱱᱟ᱾ ᱟᱨ ᱚᱱᱟ ᱨᱮ ᱪᱮᱫ? ᱞᱟᱹᱠᱛᱤ ᱯᱟᱲᱟᱣ ᱠᱟᱱᱟ, ᱪᱟᱞᱟᱜ ᱠᱟᱱᱟ, ᱪᱟᱞᱟᱜ ᱠᱟᱱᱟ᱾ ᱫᱟᱫᱟ᱾ ᱦᱚᱯᱚᱱ ᱢᱟᱹᱭ! ᱦᱚᱯᱚᱱ ᱢᱟᱹᱭ! ᱟᱢᱟᱜ ᱵᱚᱦᱚᱜ ᱯᱷᱩᱴ ᱤᱫᱤ ᱠᱟᱱᱟ ᱪᱮᱫ? ᱵᱟᱯᱞᱟ ᱨᱮᱱᱟᱜ ᱱᱮᱰᱟ ᱡᱚᱛᱚ ᱥᱟᱨ ᱥᱟᱹᱜᱩᱱ ᱮᱱᱟ᱾ ᱵᱟᱲᱟᱭ ᱦᱚᱯᱚᱱ ᱢᱟᱹᱭ, ᱵᱟᱲᱟᱭ᱾ ᱚᱱᱟ ᱚᱱᱠᱟ ᱦᱟᱲ ᱦᱩᱲ ᱠᱚ ᱛᱤᱸᱜᱩᱭᱮᱱᱟ᱾ ᱦᱟᱲ ᱦᱩᱲ ᱠᱚ ᱛᱤᱸᱜᱩᱭᱮᱱᱟ᱾ ᱫᱟᱫᱟ! ᱟᱢ ᱫᱚ ᱚᱠᱟ ᱨᱮᱜᱮᱢ ᱫᱟᱬᱟ ᱞᱟᱹᱜᱤᱫ, ᱚᱱᱟᱛᱮ ᱟᱹᱞᱤᱧᱟᱜ ᱠᱩᱥᱤ ᱵᱟᱹᱥᱤ ᱨᱮ ᱵᱟᱝ ᱢᱮᱛᱟᱢ ᱠᱟᱱᱟ᱾ ᱥᱮᱱᱚᱜ ᱵᱟᱝ ᱨᱮ ᱱᱤᱱᱟᱹᱜ ᱠᱟᱛᱷᱟᱧ ᱢᱮᱱ ᱫᱚᱦᱚᱢ ᱠᱟᱱᱟ᱾ ᱠᱷᱟᱹᱞᱤ ᱵᱟᱵᱟ ᱛᱟᱹᱞᱤᱧᱟᱜ ᱠᱩᱥᱤ ᱵᱟᱹᱥᱤ ᱟᱢ ᱵᱟᱢ ᱠᱩᱥᱤᱭᱟᱜᱼᱟ᱾ ᱮᱱᱠᱷᱟᱱ ᱫᱟᱫᱟ ᱢᱮᱱᱛᱮ, ᱫᱟᱫᱟ ᱢᱮᱱᱛᱮ᱾